ᱥᱟᱱᱟᱢ ᱠᱚ ᱥᱟᱹᱜᱩᱱ ᱡᱚᱦᱟᱨ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱦᱚᱵ ᱠᱟᱛᱮ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ ᱫᱷᱟᱹᱨᱤᱡ ᱫᱟᱫᱟ ᱢᱤᱫ ᱞᱮᱛᱟᱲ ᱜᱮ᱾ ᱥᱟᱱᱟᱢ ᱠᱚ ᱥᱟᱹᱜᱩᱱ ᱡᱚᱦᱟᱨ᱾ ᱤᱧ ᱵᱤ ᱟᱨ ᱥᱚᱨᱮᱱ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱥᱚᱨᱮᱱ ᱦᱤᱛᱟᱹᱞ ᱭᱩᱴᱩᱵᱽ ᱪᱮᱱᱮᱞ ᱨᱮ᱾ ᱛᱮᱦᱮᱧ ᱤᱧ ᱜᱟᱞᱢᱟᱨᱟᱣᱟ ᱚᱞᱪᱤᱠᱤ ᱯᱟᱥᱱᱟᱣ, ᱚᱞᱪᱤᱠᱤ ᱛᱟᱞᱟᱛᱮ ᱠᱟᱛᱷᱟ ᱠᱚ᱾ ᱱᱚᱣᱟ ᱵᱷᱟᱨᱚᱛ ᱫᱤᱥᱚᱢ ᱛᱟᱞᱟᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢᱮᱱ ᱰᱟᱱᱰᱵᱳᱥ ᱰᱟᱦᱟᱨᱰᱤ ᱟᱹᱛᱩ, ᱡᱟᱦᱟᱸ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱤᱞᱟ ᱨᱮᱱᱟᱜ ᱯᱩᱨᱱᱟᱯᱟᱱᱤ ᱯᱳᱥᱴ ᱰᱟᱱᱰᱵᱳᱥ ᱰᱟᱦᱟᱨᱰᱤ ᱟᱹᱛᱩ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱟᱹᱭᱥᱟᱹᱠᱷ ᱠᱩᱱᱟᱹᱢᱤ 1905 ᱥᱮᱨᱢᱟ ᱨᱮ, 1905 ᱥᱟᱞ ᱨᱮ ᱡᱟᱱᱟᱢ ᱮᱱᱟᱭ᱾ ᱤᱱᱟᱹ ᱛᱟᱭᱚᱢ ᱱᱚᱣᱟ ᱵᱷᱟᱨᱚᱛ ᱫᱤᱥᱚᱢ ᱛᱟᱞᱟᱨᱮ ᱜᱩᱨᱩ ᱜᱚᱢᱠᱮ ᱟᱡᱟᱜ ᱡᱤᱭᱚᱱ ᱠᱟᱛᱷᱟ ᱫᱚ ᱱᱟᱦᱟᱜ ᱠᱷᱟᱴᱚ ᱛᱮᱧ ᱞᱟᱹᱭᱮᱜᱼᱟ᱾ ᱜᱩᱨᱩ ᱜᱚᱢᱠᱮ ᱟᱡ ᱮ ᱦᱟᱨᱟ ᱢᱟᱨᱟᱝ ᱤᱫᱤᱭᱮᱱ ᱛᱟᱭᱚᱢ ᱟᱨᱦᱚᱸ ᱩᱲᱤᱭᱟᱹ ᱥᱠᱩᱞ ᱨᱮ ᱯᱟᱲᱦᱟᱜ ᱛᱟᱦᱮᱱᱟᱭ᱾ ᱩᱱᱨᱮ ᱟᱡ ᱦᱚᱸ ᱟᱹᱰᱤ ᱵᱷᱟᱹᱵᱤᱛ ᱩᱭᱦᱟᱹᱨ ᱪᱤᱱᱛᱟᱹᱭ ᱛᱟᱦᱮᱸᱭᱟ᱾ ᱟᱭᱳ ᱵᱟᱵᱟ ᱠᱤᱱᱮ ᱠᱩᱞᱤ ᱠᱤᱱᱟ, "ᱵᱟᱵᱟ, ᱟᱭᱳ, ᱪᱮᱫ ᱠᱚᱪᱚᱝ ᱠᱚ ᱯᱟᱲᱦᱟᱣ ᱠᱟᱱᱟ, ᱪᱮᱫ ᱠᱚᱪᱚᱝ ᱠᱚ ᱨᱚᱲᱮᱜᱼᱟ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱵᱚᱣᱟᱜ ᱨᱚᱲ ᱛᱮ ᱚᱞ ᱫᱚ ᱢᱮᱱᱟᱜᱼᱟ ᱪᱮ ᱵᱟᱝ ᱜᱮ?" ᱟᱭᱳ ᱵᱟᱵᱟ ᱠᱤᱱ ᱞᱟᱹᱭ ᱨᱩᱣᱟᱹᱲ ᱛᱟᱦᱮᱱ, "ᱤᱫᱩ ᱪᱚ ᱵᱮᱴᱟ, ᱢᱮᱱᱟᱜᱼᱟ ᱪᱮ ᱵᱟᱝ, ᱟᱹᱞᱤᱧ ᱦᱚᱸ ᱵᱟᱹᱞᱤᱧ ᱵᱟᱰᱟᱭ, ᱢᱮᱱᱠᱷᱟᱱ ᱯᱟᱲᱦᱟᱣ ᱢᱟ ᱦᱩᱭᱟᱢ ᱜᱮᱭᱟ᱾" ᱟᱨ ᱱᱚᱝᱠᱟ ᱠᱟᱛᱮ ᱜᱩᱨᱩ ᱜᱚᱢᱠᱮ ᱪᱷᱩᱴᱟᱹᱣ ᱮᱱᱟᱭ᱾ ᱟᱨᱦᱚᱸ ᱚᱱᱠᱟ ᱜᱮ ᱟᱹᱲᱤᱥ ᱠᱟᱹᱦᱤᱥ ᱠᱟᱛᱮᱫ ᱦᱚᱸ, ᱟᱹᱲᱤᱥ ᱠᱟᱹᱦᱤᱥ ᱟᱛᱮᱫ ᱦᱚᱸ ᱪᱷᱩᱴᱟᱹᱣ ᱮᱱᱟᱭ ᱩᱲᱤᱭᱟᱹ ᱯᱟᱲᱦᱟᱜ᱾ ᱟᱨ ᱚᱱᱟ ᱯᱟᱲᱦᱟᱣ ᱯᱟᱲᱦᱟᱣ ᱛᱮ ᱫᱤᱱ ᱫᱤᱱ ᱛᱮ ᱵᱤᱫᱩ ᱟᱨ ᱪᱟᱸᱫᱟᱱ ᱛᱤᱠᱤᱱᱮ ᱧᱟᱢ ᱠᱮᱫ ᱠᱤᱱᱟ᱾ ᱟᱨ ᱩᱱᱠᱤᱱᱟᱜ ᱵᱚᱸᱜᱟ ᱫᱟᱲᱮ, ᱵᱚᱸᱜᱟ ᱚᱢᱚᱝ ᱛᱮ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱡᱟᱜ ᱠᱩᱨᱩᱢᱩᱴᱩ ᱟᱨ ᱪᱷᱩᱴᱟᱹᱣ ᱛᱮ ᱱᱚᱣᱟ ᱵᱷᱟᱨᱚᱛ ᱫᱤᱥᱚᱢ ᱛᱟᱞᱟᱨᱮ 1925 ᱨᱮ, 1925 ᱨᱮ ᱚᱞᱪᱤᱠᱤ ᱩᱪᱷᱟᱹᱱ ᱠᱮᱜᱼᱟᱭ᱾ ᱟᱹᱰᱤ ᱨᱟᱹᱥᱠᱟᱹ ᱜᱮ ᱜᱚᱱᱚᱲᱦᱮᱫ ᱜᱮ ᱚᱱᱟ ᱪᱤᱠᱤ ᱛᱮ ᱥᱟᱱᱛᱟᱲᱤ ᱯᱟᱹᱨᱥᱤ ᱨᱮᱭᱟᱜ ᱡᱚᱛᱚ ᱟᱲᱟᱝ ᱜᱟᱵᱟᱱᱚᱜ ᱠᱟᱱᱟ ᱟᱨ ᱥᱟᱶᱛᱮ ᱮᱴᱟᱜ ᱯᱟᱹᱨᱥᱤ ᱠᱚᱨᱮᱱᱟᱜ ᱟᱲᱟᱝ ᱠᱚᱦᱚᱸ ᱜᱟᱵᱟᱱᱚᱜ ᱠᱟᱱᱟ᱾ ᱱᱚᱣᱟ ᱞᱮᱝᱜᱩᱭᱮᱡᱽ ᱨᱤᱥᱟᱨᱪ ᱥᱮᱱᱴᱟᱨ ᱦᱚᱸᱭ ᱯᱨᱩᱵᱷ ᱟᱠᱟᱫᱼᱟ᱾ ᱤᱱᱟᱹ ᱛᱟᱭᱚᱢ ᱟᱨᱦᱚᱸ ᱱᱚᱣᱟ ᱵᱷᱟᱨᱚᱛ ᱫᱤᱥᱚᱢ ᱛᱟᱞᱟᱨᱮ ᱜᱩᱨᱩ ᱜᱚᱢᱠᱮ ᱚᱠᱟ ᱞᱮᱠᱟᱨᱮ ᱚᱞᱪᱤᱠᱤᱧ ᱯᱟᱥᱱᱟᱣᱟ, ᱱᱚᱣᱟ ᱨᱮᱭᱟᱜ ᱮ ᱪᱷᱩᱴᱟᱹᱣ ᱮᱱᱟ᱾ 1925 ᱛᱟᱭᱚᱢ 1935 ᱛᱮᱫᱚ ᱚᱞᱪᱤᱠᱤ ᱥᱮᱪᱮᱫ ᱢᱟᱰᱣᱟᱭ ᱮᱦᱚᱵ ᱵᱮᱱᱟᱣ ᱠᱮᱜᱼᱟ᱾ ᱟᱨ ᱚᱱᱟ ᱠᱟᱛᱮᱫ ᱟᱡᱤᱡ ᱥᱟᱱᱟᱢ ᱜᱟᱛᱮ ᱠᱚ, ᱦᱩᱰᱤᱧ ᱠᱚ ᱢᱟᱨᱟᱝ ᱠᱚ ᱡᱚᱛᱚ ᱚᱞᱪᱤᱠᱤ ᱪᱮᱫᱟᱫ ᱠᱚᱣᱟᱭ᱾ ᱟᱨ ᱤᱱᱠᱟᱹᱛᱮ ᱢᱟᱲᱟᱝ ᱥᱮᱫ ᱮ ᱞᱟᱦᱟ ᱤᱫᱤ ᱠᱮᱜᱼᱟ᱾ ᱟᱨ ᱮᱥᱮᱠᱟ ᱢᱮᱱᱛᱮ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱥᱥᱞᱥ, ᱵᱮᱱᱟᱣ ᱠᱮᱜᱼᱟᱭ᱾ ᱤᱝᱞᱤᱥ ᱛᱮᱵᱚᱱ ᱢᱮᱛᱟᱜ ᱠᱟᱱᱟ ᱮᱥᱮᱠᱟ, ᱡᱟᱦᱟᱸ ᱫᱚ ᱟᱹᱫᱤᱵᱟᱹᱥᱤ Socio Educational and Cultural Association, ᱱᱚᱣᱟᱭ ᱵᱮᱨᱮᱫ ᱠᱮᱜᱼᱟ᱾ ᱱᱚᱣᱟ ᱨᱮ ᱦᱮᱰ ᱚᱯᱷᱤᱥ ᱪᱟᱹᱠᱩᱞᱤᱭᱟᱹ ᱡᱷᱟᱲᱜᱨᱟᱢ ᱨᱮᱠᱚ ᱛᱮᱭᱟᱨ ᱠᱮᱜᱼᱟ᱾ ᱱᱚᱣᱟ ᱠᱷᱚᱱ ᱪᱮᱸᱜᱟ ᱩᱲᱤᱥᱥᱟ, ᱵᱟᱝᱜᱟᱞ, ᱟᱨᱦᱚᱸ ᱟᱭᱢᱟ ᱮᱴᱟᱜ ᱮᱴᱟᱜ ᱴᱚᱴᱷᱟ ᱠᱚᱨᱮ ᱦᱚᱸ, ᱟᱥᱟᱢ ᱨᱮᱦᱚᱸ ᱵᱮᱨᱮᱫ ᱟᱠᱟᱱᱟ᱾ ᱱᱚᱝᱠᱟ ᱠᱟᱛᱮ ᱚᱞᱪᱤᱠᱤ ᱠᱚ ᱞᱟᱲᱟᱣ ᱠᱮᱜᱼᱟ᱾ ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱩᱱᱨᱮ ᱵᱷᱟᱨᱚᱛ ᱫᱤᱥᱚᱢ ᱦᱚᱸ ᱵᱟᱭ ᱯᱷᱩᱨᱜᱟᱹᱞ ᱞᱮᱱᱟ, ᱮᱱᱛᱮ ᱨᱮᱦᱚᱸ ᱚᱞᱪᱤᱠᱤ ᱯᱟᱥᱱᱟᱣ ᱮᱱᱟ᱾ ᱤᱱᱟᱹ ᱠᱟᱛᱮ 1967-68, 1967-68 ᱨᱮ ᱚᱱᱟ ᱫᱚᱠᱚ ᱨᱮᱡᱤᱥᱴᱨᱮᱥᱚᱱ ᱠᱮᱜᱼᱟ ᱥᱳᱥᱟᱭᱴᱤ ᱨᱮᱡᱤᱥᱴᱨᱮᱥᱚᱱ ᱮᱠᱴ 1860 ᱨᱮ, ᱡᱟᱦᱟᱸ ᱫᱚ ᱥᱳᱥᱟᱭᱴᱤ ᱨᱮᱡᱤᱥᱴᱨᱮᱥᱚᱱ ᱮᱠᱴ 1860 ᱨᱮ ᱱᱚᱣᱟ ᱠᱚ ᱨᱮᱡᱤᱥᱴᱨᱮᱥᱚᱱ ᱠᱮᱜᱼᱟ ᱮᱥᱮᱠᱟ, ᱡᱮ ᱱᱚᱣᱟ ᱵᱷᱟᱨᱚᱛ ᱫᱤᱥᱚᱢ ᱛᱟᱞᱟᱨᱮ ᱚᱞᱪᱤᱠᱤ ᱵᱚ ᱯᱟᱥᱱᱟᱣᱟ ᱢᱮᱱᱛᱮ ᱥᱚᱨᱠᱟᱨ ᱥᱟᱶ ᱡᱚᱲᱟᱣ ᱠᱟᱛᱮ ᱠᱟᱹᱢᱤ ᱨᱮᱭᱟᱜ ᱠᱚ ᱨᱤᱠᱟᱹ ᱠᱮᱜᱼᱟ᱾ ᱤᱱᱟᱹ ᱠᱟᱛᱮ ᱜᱚᱴᱟ ᱫᱤᱥᱚᱢ ᱠᱚ ᱯᱟᱥᱱᱟᱣ ᱤᱫᱤ ᱠᱮᱜᱼᱟ, ᱵᱟᱹᱭ ᱵᱟᱹᱭ ᱛᱮ, ᱵᱟᱹᱭ ᱵᱟᱹᱭ ᱛᱮ ᱯᱟᱥᱱᱟᱣ ᱮᱱᱟ, ᱟᱹᱰᱤ ᱵᱟᱹᱲᱛᱤ ᱜᱮ ᱯᱟᱥᱱᱟᱣ ᱮᱱᱟ᱾ ᱩᱱᱠᱩ ᱪᱮᱞᱟ ᱠᱚ, ᱜᱩᱨᱩ ᱜᱚᱢᱠᱮ ᱥᱟᱶᱛᱮ ᱡᱟᱦᱟᱸ ᱛᱤᱱᱟᱹᱜ ᱪᱮᱞᱟ ᱠᱚ ᱛᱟᱦᱮᱸ ᱠᱟᱱᱟ, ᱩᱱᱠᱩ ᱥᱟᱱᱟᱢ ᱠᱚ ᱤᱧ ᱯᱟᱦᱴᱟ ᱠᱷᱚᱱ ᱦᱚᱸ ᱟᱹᱰᱤ ᱩᱥᱛᱟᱹᱭ ᱥᱟᱨᱦᱟᱣ ᱤᱧ ᱪᱟᱞ ᱟᱠᱚᱣᱟ, ᱡᱮ ᱱᱤᱛᱚᱝ ᱡᱤᱣᱮᱫ ᱢᱮᱱᱟᱜ ᱠᱚ ᱛᱤᱱᱟᱹᱜ ᱜᱟᱱ, ᱛᱤᱱᱟᱹᱜ ᱜᱟᱱ ᱡᱤᱣᱮᱫ ᱵᱟᱹᱱᱩᱜ ᱠᱚᱣᱟ, ᱮᱱᱛᱮ ᱨᱮᱦᱚᱸ ᱠᱚ ᱠᱟᱹᱢᱤ ᱟᱠᱟᱫᱼᱟ ᱟᱨ ᱠᱚ ᱠᱟᱹᱢᱤ ᱠᱟᱱᱟ ᱱᱤᱛ ᱦᱚᱸ᱾ ᱩᱱᱠᱩ ᱞᱟᱹᱜᱤᱫ ᱤᱧ ᱯᱟᱦᱴᱟ ᱠᱷᱚᱱ ᱥᱟᱭ ᱥᱟᱭ ᱜᱩᱱ ᱢᱟᱱᱚᱛ, ᱞᱟᱥᱟᱬᱦᱮᱫ ᱡᱚᱦᱟᱨ ᱥᱟᱶᱛᱮ ᱩᱱᱠᱩ ᱟᱹᱰᱤ ᱩᱥᱛᱟᱹᱭ ᱥᱟᱨᱦᱟᱣ ᱤᱧ ᱪᱟᱞ ᱟᱠᱚ ᱠᱟᱱᱟ᱾ ᱤᱱᱟᱹ ᱠᱟᱛᱮ ᱱᱚᱣᱟ ᱵᱷᱟᱨᱚᱛ ᱫᱤᱥᱚᱢ ᱛᱟᱞᱟᱨᱮ ᱚᱞᱪᱤᱠᱤ ᱯᱟᱥᱱᱟᱣ ᱨᱮᱭᱟᱜ ᱠᱩᱨᱩᱢᱩᱴᱩ ᱟᱹᱰᱤ ᱡᱳᱨᱥᱳᱨ ᱦᱩᱭᱮᱱᱟ᱾ ᱡᱷᱟᱲᱠᱷᱚᱸᱰ ᱟᱞᱟᱜᱽ ᱮᱱᱟ, ᱡᱟᱦᱟᱸ ᱫᱚ 2000 ᱨᱮ ᱱᱚᱣᱟ ᱵᱤᱦᱟᱨ ᱠᱷᱚᱱ ᱟᱞᱟᱜᱽ ᱮᱱᱟ ᱡᱷᱟᱲᱠᱷᱚᱸᱰ, ᱱᱚᱣᱟ ᱯᱚᱱᱚᱛ ᱧᱟᱢ ᱮᱱᱟ᱾ ᱩᱱ ᱵᱮᱲᱟ ᱨᱮ ᱮᱥᱮᱠᱟ ᱠᱚ ᱱᱟᱥᱮ ᱧᱚᱜ, ᱢᱟᱱᱮ ᱵᱟᱨᱭᱟ ᱯᱮᱭᱟ ᱮᱥᱮᱠᱟ ᱦᱟᱹᱴᱤᱧ ᱧᱚᱜ ᱮᱱ ᱞᱮᱠᱟ ᱵᱩᱡᱷᱟᱹᱣ ᱤᱫᱤᱭᱮᱱᱟ᱾ ᱮᱱᱛᱮ ᱨᱮᱦᱚᱸ ᱮᱥᱮᱠᱟ ᱨᱮᱱᱟᱜ ᱠᱟᱹᱢᱤ ᱠᱚᱫᱚ ᱞᱟᱲᱟᱣ ᱤᱫᱤᱭᱮᱱ ᱜᱮᱭᱟ᱾ ᱤᱱᱟᱹ ᱠᱟᱛᱮ ᱱᱚᱣᱟ ᱫᱤᱥᱚᱢ ᱨᱮ ᱟᱨᱦᱚᱸ ᱚᱞᱪᱤᱠᱤ ᱨᱮᱭᱟᱜ ᱠᱟᱹᱢᱤ ᱫᱚ ᱪᱟᱞᱟᱣ ᱤᱫᱤᱭᱮᱱ ᱜᱮᱭᱟ, ᱢᱮᱱᱠᱷᱟᱱ ᱠᱟᱹᱴᱤᱡ ᱠᱟᱹᱴᱤᱡ, ᱠᱚᱢ ᱵᱟᱹᱲᱛᱤ, ᱠᱚᱢ ᱵᱟᱹᱲᱛᱤ ᱚᱱᱠᱟ ᱠᱟᱛᱮ ᱠᱟᱹᱢᱤ ᱪᱟᱞᱟᱣ ᱤᱫᱤᱭᱮᱱᱟ᱾ ᱤᱱᱟᱹ ᱠᱟᱛᱮ ᱡᱚᱠᱷᱚᱱ ᱥᱟᱞᱠᱷᱟᱱ ᱢᱩᱨᱢᱩ 2003 ᱨᱮ ᱵᱷᱟᱥᱟ ᱨᱮᱭᱟᱜ ᱟᱱᱫᱳᱞᱚᱱ ᱞᱮᱫᱟᱭ, ᱡᱟᱦᱟᱸ ᱥᱟᱱᱛᱟᱞᱤ ᱵᱷᱟᱥᱟ 8th schedule ᱨᱮ ᱢᱮᱥᱟᱜ ᱢᱟ, ᱩᱱ ᱵᱮᱲᱟ ᱨᱮ ᱱᱚᱣᱟ ᱵᱷᱟᱨᱚᱛ ᱨᱤᱱ ᱡᱚᱛᱚ ᱥᱟᱱᱛᱟᱲ ᱠᱚ ᱥᱟᱞᱠᱷᱟᱱ ᱢᱩᱨᱢᱩ ᱠᱚ ᱜᱚᱲᱚ ᱟᱫᱮ ᱛᱟᱦᱮᱸᱫ, ᱡᱟᱦᱟᱸ ᱫᱚ ᱱᱚᱣᱟ ᱩᱲᱤᱥᱥᱟ ᱠᱷᱚᱱ ᱮᱢᱯᱤ ᱛᱟᱦᱮᱸ ᱠᱟᱱᱟᱭ᱾ ᱟᱨ ᱩᱱ ᱵᱮᱲᱟ ᱨᱮ ᱜᱚᱴᱟ ᱫᱤᱥᱚᱢ ᱨᱤᱱ ᱦᱚᱲ ᱥᱟᱞᱠᱷᱟᱱ ᱢᱩᱨᱢᱩ ᱠᱚ ᱜᱚᱲᱚ ᱟᱫᱮᱭᱟ, ᱪᱚᱞᱚ ᱚᱞᱪᱤᱠᱤ ᱞᱟᱹᱜᱤᱫ ᱥᱮ ᱥᱟᱱᱛᱟᱲᱤ ᱯᱟᱹᱨᱥᱤ ᱞᱟᱹᱜᱤᱫ ᱵᱷᱟᱥᱟ ᱨᱮᱭᱟᱜ ᱟᱱᱫᱳᱞᱚᱱ ᱥᱟᱞᱠᱷᱟᱱ ᱢᱩᱨᱢᱩᱭ ᱛᱚᱨᱟᱣᱮᱜᱼᱟ ᱢᱮᱱᱛᱮ᱾ ᱚᱱᱟ ᱞᱟᱹᱜᱤᱫ ᱥᱟᱞᱠᱷᱟᱱ ᱢᱩᱨᱢᱩ ᱱᱩᱱᱟᱹᱜ ᱠᱚ ᱜᱚᱲᱚ ᱟᱫᱮᱭᱟ ᱜᱚᱴᱟ ᱫᱤᱥᱚᱢ᱾ ᱟᱨ ᱱᱚᱣᱟ ᱯᱩᱨᱩᱱ, ᱱᱚᱣᱟ ᱦᱚᱸ ᱥᱟᱹᱛ ᱮᱱᱟ, ᱡᱟᱦᱟᱸ ᱫᱚ ᱱᱚᱜᱼᱚᱭ 2003 ᱠᱷᱚᱱ 2004, 22 ᱰᱤᱥᱮᱢᱵᱚᱨ 2004 ᱟᱨ 23 ᱰᱤᱥᱮᱢᱵᱚᱨ 2004, ᱱᱚᱣᱟ ᱨᱮ ᱯᱩᱨᱟᱹᱯᱩᱨᱤ ᱵᱷᱟᱥᱟ ᱦᱚᱸ ᱚᱞ ᱛᱚᱞ ᱠᱟᱛᱮᱫ ᱠᱚ ᱮᱢ ᱠᱮᱜᱼᱟ ᱟᱴᱷᱣᱤ ᱚᱱᱩᱥᱩᱪᱤ, ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱤᱨᱟᱹᱞᱟᱜ ᱫᱷᱟᱯ ᱵᱚ ᱢᱮᱛᱟᱜ ᱠᱟᱱᱟ, ᱮᱭᱤᱴᱛᱷ ᱥᱤᱰᱩᱞ ᱨᱮ ᱱᱚᱣᱟ ᱞᱮᱝᱜᱩᱭᱮᱡᱽ ᱦᱚᱸ ᱢᱮᱥᱟᱭᱮᱱᱟ᱾ ᱟᱨ ᱱᱚᱝᱠᱟ ᱠᱟᱛᱮ ᱟᱹᱰᱤ ᱠᱩᱥᱤ ᱨᱟᱹᱥᱠᱟᱹ᱾ ᱮᱱᱠᱷᱟᱱ ᱩᱱ ᱵᱮᱲᱟ ᱨᱮ ᱥᱟᱞᱠᱷᱟᱱ ᱢᱩᱨᱢᱩ ᱢᱤᱫᱴᱟᱝ, ᱚᱱᱟ 2004 ᱠᱷᱚᱱ ᱜᱮ ᱢᱤᱫᱴᱟᱝ ᱟᱭᱥᱮᱠ ᱢᱮᱱᱛᱮ, All India Santali Education Council ᱢᱮᱱᱛᱮ ᱮ ᱵᱮᱨᱮᱫ ᱠᱮᱜᱼᱟ, ᱢᱤᱫᱴᱟᱝ ᱴᱨᱟᱥᱴ ᱮᱠᱴ ᱨᱮ ᱨᱮᱡᱤᱥᱴᱨᱮᱥᱚᱱ ᱠᱟᱛᱮ, ᱤᱧᱟᱹᱜ ᱱᱚᱞᱮᱡᱽ ᱨᱮ ᱢᱮᱱᱟᱜᱼᱟ᱾ ᱟᱨ ᱱᱚᱝᱠᱟ ᱠᱟᱛᱮ ᱛᱟᱭᱚᱢ ᱛᱮ ᱟᱨᱦᱚᱸ ᱚᱞᱪᱤᱠᱤ ᱨᱮᱭᱟᱜ ᱡᱟᱭᱜᱟ ᱡᱟᱭᱜᱟ ᱨᱮ ᱤᱛᱩᱱ ᱟᱥᱲᱟ ᱠᱚ ᱟᱨᱦᱚᱸ ᱠᱚ ᱵᱮᱨᱮᱫ ᱠᱮᱜᱼᱟ, ᱟᱨᱦᱚᱸ ᱵᱟᱹᱲᱛᱤ ᱦᱩᱭ ᱪᱟᱞᱟᱣ ᱤᱫᱤᱭᱮᱱᱟ᱾ ᱚᱱᱟ ᱠᱟᱛᱮ 2007-8 ᱠᱚᱨᱮ ᱯᱟᱥᱱᱟᱣ ᱯᱟᱥᱱᱟᱣ ᱛᱮ ᱛᱟᱭᱚᱢ ᱛᱮᱫᱚ ᱛᱤᱱᱟᱹᱜ ᱜᱟᱱ ᱫᱚ ᱦᱟᱹᱯᱤᱫ ᱤᱫᱤᱭᱮᱱᱟ ᱟᱥᱲᱟ ᱠᱚ᱾ ᱟᱥᱲᱟ ᱠᱚ ᱦᱟᱹᱯᱤᱫ ᱤᱫᱤᱭᱮᱱᱟ᱾ ᱟᱨ ᱥᱟᱞᱠᱷᱟᱱ ᱢᱩᱨᱢᱩ ᱯᱟᱥᱴᱟ ᱥᱮᱫ ᱠᱷᱚᱱ ᱵᱤᱱᱤᱰ ᱠᱚᱫᱚᱭ ᱚᱞ ᱦᱚᱪᱚᱭᱮᱫ ᱠᱚᱜᱮ ᱛᱟᱦᱮᱸᱫ, ᱟᱨ ᱮᱥᱮᱠᱟ ᱠᱚᱦᱚᱸ ᱢᱤᱫ ᱵᱟᱨ ᱫᱚ ᱚᱱᱠᱟ ᱵᱤᱱᱤᱰ ᱠᱚᱠᱚ ᱚᱞ ᱵᱟᱲᱟ ᱦᱚᱪᱚᱭᱮᱫ ᱠᱚᱜᱮ ᱛᱟᱦᱮᱸᱫ᱾ ᱟᱨ ᱱᱚᱝᱠᱟ ᱠᱟᱛᱮᱫ ᱦᱤᱴᱟᱹᱝ ᱡᱷᱟᱲᱟᱝ ᱦᱤᱴᱟᱹᱝ ᱡᱷᱟᱲᱟᱝ ᱛᱮ ᱚᱞᱪᱤᱠᱤ ᱠᱚᱠᱚ ᱯᱟᱥᱱᱟᱣ ᱤᱫᱤ ᱠᱮᱫ ᱜᱮᱭᱟ᱾ ᱠᱟᱹᱢᱤ ᱨᱮ ᱤᱧ ᱚᱞᱪᱤᱠᱤ ᱪᱮᱛᱟᱱ ᱨᱮ ᱠᱟᱹᱢᱤ ᱨᱮ 2010-11 ᱠᱷᱚᱱ ᱤᱧ ᱠᱟᱹᱢᱤ ᱨᱤᱧ ᱪᱷᱩᱴᱟᱹᱣ ᱟᱠᱟᱱᱟ᱾ ᱤᱧᱤᱧ ᱪᱮᱫ ᱮᱱᱟ, ᱤᱧ ᱪᱮᱫ ᱥᱟᱶᱛᱮ ᱤᱧᱤᱡ ᱡᱚᱴᱟᱣ ᱠᱚ ᱟᱨ ᱥᱤᱱᱤᱭᱟᱨ ᱠᱚ, ᱡᱩᱱᱤᱭᱟᱨ ᱠᱚ ᱡᱚᱛᱚ ᱜᱮ ᱚᱞᱪᱤᱠᱤᱧ ᱪᱮᱫ ᱟᱫ ᱠᱚ ᱛᱟᱦᱮᱸᱫ᱾ ᱟᱨ ᱱᱚᱝᱠᱟ ᱠᱟᱛᱮᱫ ᱩᱱ ᱠᱷᱚᱱ ᱜᱮ ᱚᱞᱪᱤᱠᱤ ᱨᱮᱭᱟᱜ ᱠᱟᱹᱢᱤ ᱤᱧ ᱦᱚᱧ ᱥᱟᱵ ᱞᱮᱫᱼᱟ᱾ ᱟᱨ ᱱᱚᱝᱠᱟ ᱠᱟᱛᱮᱫ ᱱᱚᱜᱼᱚᱭ ᱱᱚᱵᱚ ᱧᱮᱞ ᱟᱹᱜᱩ ᱠᱮᱜᱼᱟ ᱫᱤᱥᱚᱢ ᱨᱮ ᱚᱞᱪᱤᱠᱤ ᱯᱟᱥᱱᱟᱣ ᱢᱟᱠᱚ ᱯᱟᱥᱱᱟᱣᱮᱫ ᱜᱮᱭᱟ᱾ ᱢᱮᱱᱠᱷᱟᱱ ᱤᱧᱟᱹᱜ ᱩᱭᱦᱟᱹᱨ ᱨᱮ, ᱤᱧᱟᱹᱜ ᱦᱩᱫᱤᱥ ᱨᱮ ᱚᱞᱪᱤᱠᱤ ᱪᱮᱛᱟᱱ ᱛᱮ ᱢᱤᱫᱴᱟᱝ ᱱᱚᱝᱠᱟᱱᱟᱜ ᱠᱟᱛᱷᱟ ᱟᱹᱰᱤ ᱜᱩᱨᱞᱟᱹᱣ ᱵᱟᱲᱟᱭ ᱠᱟᱱᱟ, ᱡᱟᱦᱟᱸ ᱫᱚ ᱚᱞᱪᱤᱠᱤ, ᱡᱚᱛᱚ ᱦᱚᱲ ᱜᱮᱵᱚ ᱞᱟᱹᱭᱮᱜᱼᱟ ᱚᱞᱪᱤᱠᱤ, ᱟᱨ ᱥᱟᱹᱨᱤ ᱠᱟᱛᱷᱟ ᱜᱮ ᱚᱞᱪᱤᱠᱤ ᱢᱟ ᱟᱹᱰᱤ ᱡᱚᱛᱷᱟᱛ, ᱟᱹᱰᱤ ᱢᱟᱨᱟᱝ ᱯᱟᱹᱨᱥᱤ ᱠᱟᱱ ᱜᱮᱭᱟ, ᱪᱤᱠᱤ ᱠᱟᱱ ᱜᱮᱭᱟ᱾ ᱡᱮ ᱚᱞᱪᱤᱠᱤ ᱱᱩᱱᱟᱹᱜ ᱢᱟᱨᱟᱝ, ᱱᱩᱱᱟᱹᱜ ᱫᱤᱞ, ᱱᱩᱱᱟᱹᱜ ᱫᱟᱲᱮ, ᱱᱩᱱᱟᱹᱜ ᱫᱤᱥᱟᱹ ᱛᱟᱦᱮᱱ ᱛᱩᱞᱩᱡ ᱱᱤᱛᱚᱝ ᱫᱷᱟᱹᱨᱤᱡ ᱛᱮ ᱱᱚᱣᱟ ᱵᱷᱟᱨᱚᱛ ᱨᱮᱱᱟᱜ ᱱᱚᱣᱟ ᱡᱚᱛᱚ ᱯᱚᱱᱚᱛ ᱨᱮ ᱚᱞᱪᱤᱠᱤ ᱟᱹᱣᱨᱤ ᱥᱮᱴᱮᱨᱚᱜᱼᱟ, ᱚᱱᱠᱟ ᱤᱧᱤᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱞᱮᱠᱟ ᱢᱮᱛᱟᱜ ᱢᱮ, ᱱᱤᱛᱚᱝ ᱯᱟᱞᱮᱱ ᱜᱩᱡᱽᱨᱟᱴ ᱢᱮᱱᱢᱮ, ᱪᱷᱚᱛᱛᱤᱥᱜᱚᱲ ᱢᱮᱱᱢᱮ, ᱟᱨ ᱱᱟᱛᱮ ᱢᱚᱫᱽᱫᱷᱚ ᱯᱨᱚᱫᱮᱥ ᱢᱮᱱᱢᱮ, ᱩᱛᱛᱚᱨ ᱯᱨᱚᱫᱮᱥ ᱢᱮᱱᱢᱮ, ᱱᱚᱣᱟ ᱠᱚᱨᱮ ᱯᱟᱞᱮᱱ ᱚᱞᱪᱤᱠᱤ ᱵᱟᱭ ᱯᱟᱥᱱᱟᱣ ᱟᱠᱟᱱᱟ, ᱥᱮ ᱟᱨᱦᱚᱸ ᱚᱱᱠᱟᱱ ᱟᱭᱢᱟ ᱥᱴᱮᱴᱥ ᱢᱮᱱᱟᱜᱼᱟ ᱡᱟᱦᱟᱸ ᱫᱚ ᱚᱞᱪᱤᱠᱤ ᱵᱟᱭ ᱯᱟᱥᱱᱟᱣ ᱟᱠᱟᱱᱟ᱾ ᱮᱱᱠᱷᱟᱱ ᱫᱩᱠ ᱤᱧᱤᱧ ᱵᱩᱡᱷᱟᱹᱣ ᱜᱮᱭᱟ, ᱪᱮᱫᱟᱜ ᱥᱮ ᱵᱷᱟᱨᱚᱛ ᱫᱤᱥᱚᱢ ᱛᱟᱞᱟᱨᱮ ᱜᱩᱨᱩ ᱜᱚᱢᱠᱮ ᱞᱟᱹᱭ ᱦᱚᱴᱚ ᱟᱠᱟᱫᱼᱟᱭ, ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ᱾ ᱮᱱᱠᱷᱟᱱ ᱜᱩᱨᱩ ᱜᱚᱢᱠᱮ ᱡᱚᱠᱷᱚᱱ ᱚᱞᱪᱤᱠᱤ ᱚᱱᱟ ᱠᱚ ᱵᱟᱭ ᱯᱟᱥᱱᱟᱜ ᱠᱟᱱᱟ, ᱵᱟᱭ ᱯᱟᱥᱱᱟᱣ ᱟᱠᱟᱱᱟ, ᱩᱱᱨᱮ ᱚᱱᱟ ᱠᱟᱛᱷᱟ ᱜᱩᱨᱩ ᱜᱚᱢᱠᱮ ᱞᱟᱹᱭ ᱟᱠᱟᱫᱼᱟᱭ ᱡᱮ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ, ᱟᱵᱚ ᱞᱮᱠᱟᱜᱮ, ᱟᱵᱚ ᱞᱮᱠᱟᱜᱮ ᱢᱮᱱᱟᱜ ᱵᱚᱱᱟ᱾ ᱦᱮᱸ ᱪᱮ? ᱱᱤᱛᱚᱝ ᱫᱷᱟᱹᱨᱤᱡ ᱛᱮ ᱚᱞᱪᱤᱠᱤ ᱛᱟᱵᱚ ᱵᱟᱭ ᱩᱛᱱᱟᱹᱣ ᱟᱠᱟᱱᱟ᱾ ᱟᱫᱚ ᱤᱱᱟᱹ ᱠᱟᱛᱮ ᱡᱟᱦᱟᱸ ᱤᱧᱟᱹᱜ ᱢᱚᱱᱨᱮ ᱩᱭᱦᱟᱹᱨ ᱦᱤᱡᱩᱜᱼᱟ ᱡᱮ ᱛᱮᱦᱮᱧ ᱚᱞᱪᱤᱠᱤ ᱢᱟᱵᱚ ᱪᱮᱫᱚᱜ ᱠᱟᱱᱟ, ᱢᱮᱱᱠᱷᱟᱱ ᱱᱚᱣᱟ ᱨᱮᱭᱟᱜ ᱢᱤᱫᱴᱟᱝ ᱯᱞᱮᱴᱯᱷᱚᱨᱢ ᱚᱱᱠᱟ ᱵᱮᱱᱟᱜ ᱫᱚᱨᱠᱟᱨ, ᱚᱱᱠᱟ ᱦᱩᱭᱩᱜ ᱫᱚᱨᱠᱟᱨ ᱡᱮ ᱡᱟᱦᱟᱸ ᱞᱮᱠᱟ ᱛᱮᱦᱮᱧ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱥᱟ ᱢᱮᱱᱟᱜᱼᱟ, ᱡᱟᱦᱟᱸ ᱫᱚ 8th schedule ᱵᱚ ᱢᱮᱛᱟᱜ ᱠᱟᱱᱟ, 8th schedule ᱨᱮ ᱡᱟᱦᱟᱸ ᱛᱤᱱᱟᱹᱜ ᱞᱮᱝᱜᱩᱭᱮᱡᱽ ᱢᱮᱱᱟᱜᱼᱟ ᱢᱮᱥᱟ, ᱡᱟᱦᱟᱸ ᱫᱚ 22ᱴᱤ ᱵᱷᱟᱥᱟ ᱢᱮᱥᱟ ᱢᱮᱱᱟᱜᱼᱟ, ᱟᱨ ᱟᱨᱦᱚᱸ ᱵᱟᱨᱭᱟ ᱡᱟᱦᱟᱸ ᱫᱚ 24ᱴᱤ ᱢᱮᱱᱛᱮ ᱞᱮᱠᱷᱟ ᱦᱮᱡ ᱟᱠᱟᱱᱟ᱾ ᱮᱱᱠᱷᱟᱱ ᱱᱚᱣᱟ 22-24 ᱵᱷᱟᱥᱟ ᱡᱟᱦᱟᱸ ᱢᱮᱱᱟᱜᱼᱟ, ᱞᱮᱝᱜᱩᱭᱮᱡᱽ ᱡᱟᱦᱟᱸ ᱢᱮᱱᱟᱜᱼᱟ, ᱱᱚᱣᱟ ᱞᱮᱝᱜᱩᱭᱮᱡᱽ ᱠᱚ ᱛᱮ ᱡᱟᱦᱟᱸᱭ ᱜᱮ ᱚᱞ ᱯᱟᱲᱦᱟᱜ ᱠᱟᱱᱟᱭ, ᱩᱱᱠᱩ ᱫᱚ ᱟᱠᱚᱣᱟᱜ ᱚᱱᱟ ᱞᱮᱝᱜᱩᱭᱮᱡᱽ ᱛᱮ ᱚᱞ ᱯᱟᱲᱦᱟᱣ ᱠᱟᱛᱮ ᱢᱟᱨᱟᱝ ᱦᱚᱲ ᱠᱚ ᱵᱮᱱᱟᱜ ᱠᱟᱱᱟ᱾ ᱢᱮᱱᱫᱚ ᱚᱱᱟᱛᱮ ᱜᱩᱱ ᱜᱮᱭᱟᱱ ᱠᱚᱠᱚ ᱟᱨᱡᱟᱣᱮᱫᱼᱟ᱾ ᱛᱮᱦᱮᱧ ᱥᱠᱩᱞ ᱠᱚ, ᱠᱚᱞᱮᱡᱽ ᱠᱚ ᱮᱢᱟᱱ ᱠᱚᱠᱚ ᱵᱮᱱᱟᱣᱮᱫᱼᱟ᱾ ᱛᱚ ᱮᱱᱠᱷᱟᱱ ᱱᱚᱣᱟ ᱱᱤᱛᱚᱝ ᱧᱮᱞ ᱢᱮ, ᱩᱲᱤᱥᱥᱟ ᱟᱨ ᱵᱟᱝᱜᱟᱞ ᱨᱮᱦᱚᱸ ᱚᱞᱪᱤᱠᱤ ᱯᱟᱲᱦᱟᱣ ᱠᱚ ᱮᱦᱚᱵ ᱟᱠᱟᱫᱼᱟ, ᱢᱮᱱᱠᱷᱟᱱ ᱡᱷᱟᱲᱠᱷᱚᱸᱰ ᱨᱮᱫᱚ ᱵᱟᱝ ᱞᱮᱠᱟ᱾ ᱮᱱᱠᱷᱟᱱ ᱠᱟᱛᱷᱟ ᱫᱚ ᱱᱚᱣᱟ ᱠᱟᱱᱟ, ᱛᱮᱦᱮᱧ ᱤᱧ ᱫᱚ ᱱᱚᱣᱟ ᱢᱮᱱ ᱥᱟᱱᱟᱧ ᱠᱟᱱᱟ, ᱟᱵᱚ ᱚᱞᱪᱤᱠᱤ ᱫᱚ ᱚᱱᱠᱟ ᱵᱚ ᱪᱮᱫᱟ, ᱜᱩᱨᱩ ᱜᱚᱢᱠᱮ ᱡᱟᱦᱟᱸ ᱯᱚᱸᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱼᱟ ᱡᱮ ᱡᱟᱱᱟᱢ ᱨᱚᱲ ᱚᱞ ᱛᱮ ᱜᱮᱭᱟᱱ ᱰᱟᱦᱟᱨ ᱵᱚ ᱯᱟᱸᱡᱟᱭᱟ, ᱫᱷᱟᱹᱨᱛᱤ ᱨᱮ ᱦᱚᱲ ᱠᱚ ᱞᱮᱠᱟ ᱛᱟᱦᱮᱱ ᱵᱚ ᱨᱤᱠᱟᱹᱭᱟ᱾ ᱵᱟᱨ ᱵᱟᱨ ᱱᱚᱣᱟ ᱡᱚᱛᱚ ᱵᱷᱤᱰᱤᱭᱳ ᱨᱮ ᱯᱟᱞᱮ ᱱᱚᱣᱟ ᱠᱟᱛᱷᱟᱧ ᱨᱚᱲ ᱟᱠᱟᱫᱼᱟ, ᱡᱟᱱᱟᱢ ᱨᱚᱲ ᱚᱞ ᱛᱮ ᱜᱮᱭᱟᱱ ᱰᱟᱦᱟᱨ ᱵᱚ ᱯᱟᱸᱡᱟᱭᱟ, ᱫᱷᱟᱹᱨᱛᱤ ᱨᱮ ᱦᱚᱲ ᱞᱮᱠᱟ ᱵᱚ ᱛᱟᱦᱮᱱᱟ᱾ ᱮᱱᱠᱷᱟᱱ ᱦᱚᱲ ᱞᱮᱠᱟ ᱨᱮᱭᱟᱜ ᱢᱮᱱᱮᱫ ᱵᱩᱡᱷᱟᱹᱣ ᱫᱚᱨᱠᱟᱨ᱾ ᱟᱭᱢᱟ ᱦᱚᱲ ᱠᱚ ᱢᱮᱱ ᱞᱮᱜᱼᱟ, ᱮᱱᱠᱷᱟᱱ ᱫᱚ ᱪᱮᱫ ᱟᱵᱚ ᱫᱚ ᱰᱟᱝᱨᱤ ᱠᱟᱰᱟ ᱞᱮᱠᱟ ᱢᱮᱱᱟᱜ ᱵᱚᱱᱟ? ᱵᱟᱝᱟ᱾ ᱦᱚᱲ ᱞᱮᱠᱟ ᱢᱮᱱ ᱫᱚ ᱪᱮᱫ? ᱱᱤᱛᱚᱝ ᱟᱨᱚ ᱦᱚᱲ ᱠᱚ ᱧᱮᱞ ᱠᱚᱢ ᱥᱮᱪᱮᱫ ᱨᱮ ᱛᱤᱱᱟᱹᱜ ᱠᱚ ᱢᱟᱨᱟᱝ ᱮᱱᱟ, ᱛᱤᱱᱟᱹᱜ ᱠᱚ ᱢᱟᱲᱟᱝ ᱮᱱᱟ, ᱟᱹᱰᱤ ᱠᱚ ᱢᱟᱲᱟᱝ ᱟᱠᱟᱱᱟ, ᱟᱹᱰᱤ ᱠᱚ ᱢᱟᱨᱟᱝ ᱟᱠᱟᱱᱟ᱾ ᱛᱮᱦᱮᱧ ᱟᱵᱚ ᱚᱱᱟ ᱥᱮᱪᱮᱫ ᱫᱟᱲᱮ ᱛᱮ ᱵᱟᱵᱚ ᱢᱟᱲᱟᱝ ᱟᱠᱟᱱᱟ᱾ ᱛᱮᱦᱮᱧ ᱱᱤᱛᱚᱝ ᱟᱵᱚᱣᱟᱜ ᱢᱤᱫᱴᱟᱝ ᱥᱠᱩᱞ ᱵᱟᱝ, ᱠᱚᱞᱮᱡᱽ ᱵᱟᱝ, ᱟᱵᱚᱣᱟᱜ ᱤᱭᱩᱱᱤᱵᱷᱟᱨᱥᱤᱴᱤ ᱵᱟᱝ, ᱛᱮᱦᱮᱧ ᱥᱟᱱᱛᱟᱲᱤ ᱯᱟᱲᱦᱟᱣ ᱠᱟᱛᱮ ᱛᱮᱦᱮᱧ ᱰᱚᱠᱴᱚᱨ, ᱤᱧᱡᱤᱱᱤᱭᱟᱨ, ᱮᱰᱵᱷᱚᱠᱮᱴ ᱵᱟᱵᱚ ᱵᱮᱱᱟᱣ ᱫᱟᱲᱮᱭᱟᱠᱚ ᱠᱟᱱᱟ᱾ ᱮᱱᱠᱷᱟᱱ ᱱᱚᱣᱟ ᱫᱤᱥᱚᱢ ᱛᱟᱞᱟᱨᱮ ᱠᱟᱜᱚᱡᱽ ᱠᱚᱞᱚᱢ ᱨᱮᱭᱟᱜ ᱫᱟᱲᱮ ᱚᱠᱟᱨᱮ ᱛᱟᱦᱮᱱᱟ? ᱟᱫᱚ ᱱᱚᱜᱼᱚᱭ ᱱᱚᱝᱠᱟᱱᱟᱜ ᱠᱟᱛᱷᱟ ᱠᱟᱱᱟ᱾ ᱱᱚᱣᱟ ᱢᱤᱫᱴᱟᱝ ᱯᱞᱮᱴᱯᱷᱚᱨᱢ ᱡᱩᱫᱤ ᱵᱚ ᱵᱮᱱᱟᱣᱟ, ᱮᱱᱠᱷᱟᱱ ᱤᱧᱟᱹᱜ ᱯᱟᱹᱛᱭᱟᱹᱣ ᱢᱮᱱᱟᱜᱼᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮ 8th schedule ᱢᱮᱥᱟ ᱢᱮᱱᱟᱜᱼᱟ, 8th schedule ᱨᱮ ᱱᱚᱣᱟ ᱥᱟᱱᱛᱟᱲᱤ ᱞᱮᱝᱜᱩᱭᱮᱡᱽ ᱢᱮᱥᱟ ᱢᱮᱱᱟᱜᱼᱟ, ᱮᱱᱠᱷᱟᱱ ᱤᱧ ᱱᱚᱣᱟ ᱛᱮ ᱯᱩᱨᱟᱹ ᱯᱩᱨᱤᱧ ᱯᱟᱹᱛᱭᱟᱹᱜ ᱠᱟᱱᱟ ᱡᱮ ᱯᱞᱮᱴᱯᱷᱚᱨᱢ ᱡᱩᱫᱤ ᱟᱵᱚ ᱵᱚ ᱵᱮᱱᱟᱣᱟ, ᱢᱤᱫᱴᱟᱝ ᱦᱚᱨ ᱰᱟᱦᱟᱨ ᱡᱩᱫᱤ ᱵᱚ ᱵᱮᱱᱟᱣᱟ, ᱮᱱᱠᱷᱟᱱ ᱫᱚ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱰᱚᱠᱴᱚᱨ, ᱤᱧᱡᱤᱱᱤᱭᱟᱨ, ᱮᱰᱵᱷᱚᱠᱮᱴ ᱡᱚᱛᱚ ᱵᱚ ᱵᱮᱱᱟᱣ ᱠᱚᱣᱟ᱾ ᱪᱮᱫᱟᱜ ᱛᱮ ᱡᱟᱦᱟᱸ ᱤᱧᱟᱹᱜ ᱦᱩᱫᱤᱥ ᱢᱮᱱᱟᱜᱼᱟ, ᱚᱱᱟ ᱦᱩᱫᱤᱥ ᱛᱮ ᱞᱟᱹᱭᱮᱜᱼᱟᱭ ᱡᱮ ᱚᱱᱛᱮ ᱫᱚ ᱰᱤᱯᱷᱤᱠᱟᱞᱴ ᱫᱚ ᱵᱟᱹᱱᱩᱜᱼᱟ᱾ ᱴᱟᱠᱟ ᱱᱟᱥᱮ ᱠᱷᱚᱨᱪᱟ ᱫᱟᱲᱮᱭᱟᱜᱼᱟ, ᱱᱚᱣᱟ ᱫᱚ ᱥᱟᱹᱨᱤ ᱠᱟᱱᱟ, ᱢᱮᱱᱠᱷᱟᱱ ᱰᱤᱯᱷᱤᱠᱟᱞᱴ ᱫᱚ ᱵᱟᱹᱱᱩᱜᱼᱟ᱾ ᱤᱧᱟᱹᱜ ᱩᱭᱦᱟᱹᱨ ᱢᱮᱱᱟᱜᱼᱟ, I think difficult ᱵᱟᱹᱱᱩᱜᱼᱟ, ᱟᱹᱰᱤ ᱨᱟᱣᱟᱞ ᱛᱮ ᱠᱟᱹᱢᱤ ᱜᱟᱱᱚᱜᱼᱟ᱾ ᱤᱠᱷᱟᱹᱱ ᱫᱤᱥᱚᱢ ᱨᱮᱱ ᱦᱚᱲᱟᱜ ᱜᱚᱲᱚ ᱫᱚᱨᱠᱟᱨᱟ, ᱟᱨ ᱴᱟᱠᱟ ᱯᱩᱭᱥᱟᱹ ᱠᱚᱦᱚᱸ ᱡᱟᱦᱟᱸ ᱠᱷᱚᱨᱚᱪᱚᱜᱼᱟ, ᱚᱱᱟ ᱠᱚᱦᱚᱸ ᱞᱟᱹᱠᱛᱤ ᱜᱮᱭᱟ᱾ ᱮᱱᱠᱷᱟᱱ ᱱᱤᱛᱚᱝ ᱱᱚᱣᱟ ᱠᱟᱱᱟ ᱡᱮ ᱛᱮᱦᱮᱧ ᱱᱚᱜᱼᱚᱭ 2025 ᱥᱮᱴᱮᱨᱚᱜ ᱠᱟᱱᱟ, ᱚᱞᱪᱤᱠᱤ ᱡᱟᱦᱟᱸ ᱦᱮᱡ ᱟᱠᱟᱱᱟ, ᱪᱮ ᱚᱞᱪᱤᱠᱤ ᱡᱟᱦᱟᱸ ᱵᱚ ᱧᱟᱢ ᱠᱮᱜᱼᱟ 1925 ᱨᱮ, ᱟᱨ ᱱᱚᱜᱼᱚᱭ 2025, ᱛᱮᱦᱮᱧ 2021 ᱠᱟᱱᱟ, 2021, 1925 ᱨᱮ ᱟᱵᱚ ᱵᱚ ᱧᱟᱢ ᱟᱠᱟᱫᱼᱟ ᱚᱞᱪᱤᱠᱤ᱾ ᱟᱨ ᱱᱚᱜᱼᱚᱭ 2021, ᱡᱟᱦᱟᱸ ᱫᱚ 2021 ᱵᱚ ᱢᱮᱛᱟᱜ ᱠᱟᱱᱟ, 2021 ᱦᱚᱸᱵᱚ ᱢᱮᱱᱟ᱾ ᱮᱱᱠᱷᱟᱱ ᱱᱤᱛᱚᱝ ᱱᱤᱱᱟᱹᱜ ᱥᱮᱴᱮᱨᱮᱱᱟ, ᱟᱨ 4 ᱥᱮᱨᱢᱟ ᱠᱷᱟᱱ 2025, ᱢᱟᱱᱮ 100 ᱤᱭᱟᱨᱥ ᱚᱞᱪᱤᱠᱤ ᱨᱮᱭᱟᱜ ᱯᱩᱨᱟᱹᱜ ᱠᱟᱱᱟ᱾ ᱮᱱᱠᱷᱟᱱ 100 ᱤᱭᱟᱨᱥ ᱚᱞᱪᱤᱠᱤ ᱡᱩᱫᱤ ᱯᱩᱨᱟᱹᱜ ᱠᱟᱱᱟ, ᱮᱱᱠᱷᱟᱱ ᱱᱤᱛᱚᱝ ᱫᱷᱟᱹᱨᱤᱡ ᱟᱵᱚ ᱪᱮᱫ 100% ᱚᱞᱪᱤᱠᱤ ᱵᱚ ᱪᱮᱫ ᱠᱮᱜᱼᱟ? 100% ᱨᱮᱭᱟᱜ ᱢᱤᱱᱤᱝ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱛᱟᱞᱟᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱯᱚᱨᱤᱵᱟᱨ ᱢᱮᱱᱟᱜᱼᱟ, ᱠᱚᱢ ᱥᱮ ᱠᱚᱢ ᱢᱤᱢᱤᱫ ᱯᱚᱨᱤᱵᱟᱨ ᱨᱮ ᱢᱤᱢᱤᱫ ᱦᱚᱲ ᱛᱚ ᱚᱞᱪᱤᱠᱤ ᱪᱮᱫᱚᱜ ᱫᱚᱨᱠᱟᱨ ᱛᱟᱦᱮᱸ ᱠᱟᱱᱟ, ᱢᱮᱱᱠᱷᱟᱱ ᱵᱟᱹᱱᱩᱜ ᱵᱚᱱᱟ᱾ ᱛᱮᱦᱮᱧ ᱤᱧᱟᱹᱜ ᱟᱹᱛᱩ ᱜᱮ ᱡᱩᱫᱤᱧ ᱢᱮᱱᱟ, ᱮᱱᱠᱷᱟᱱ ᱫᱚ ᱞᱮᱠᱷᱟ ᱥᱟᱨᱮᱡ ᱦᱚᱲ ᱜᱮ ᱚᱞᱪᱤᱠᱤ ᱞᱮ ᱵᱟᱰᱟᱭᱟ᱾ ᱦᱟᱲᱟᱢ ᱠᱚ ᱢᱟ ᱵᱟᱝ ᱠᱚ ᱵᱟᱰᱟᱭᱟ ᱜᱮᱭᱟ᱾ ᱮᱱᱠᱷᱟᱱ ᱠᱚᱲᱟ ᱠᱚ ᱛᱟᱞᱟᱨᱮ ᱡᱟᱦᱟᱸ ᱛᱤᱱᱟᱹᱜ ᱠᱟᱛᱷᱟ ᱠᱟᱱᱟ, ᱮᱱᱠᱷᱟᱱ ᱫᱚ ᱠᱚᱲᱟ ᱠᱚᱦᱚᱸ ᱵᱟᱠᱚ ᱵᱟᱰᱟᱭᱟ᱾ ᱮᱱᱠᱷᱟᱱ ᱱᱚᱜᱼᱚᱭ ᱱᱚᱣᱟ ᱠᱟᱱᱟ ᱠᱟᱛᱷᱟ᱾ ᱱᱚᱣᱟ ᱤᱧ ᱢᱮᱢᱮᱱ ᱥᱟᱱᱟᱧ ᱠᱟᱱᱟ ᱡᱮ ᱟᱵᱚ ᱟᱹᱛᱩ ᱟᱹᱛᱩ ᱨᱮ, ᱴᱚᱴᱷᱟ ᱡᱟᱹᱱᱤᱡ ᱨᱮ ᱚᱞᱪᱤᱠᱤ ᱪᱮᱫᱚᱜ ᱨᱮᱭᱟᱜ ᱟᱥᱲᱟ ᱠᱚ ᱵᱮᱨᱮᱫ ᱦᱩᱭ ᱟᱵᱚᱱᱟ᱾ ᱟᱨ ᱟᱥᱲᱟ ᱠᱚ ᱵᱮᱨᱮᱫ ᱠᱟᱛᱮ ᱡᱚᱛᱚ ᱦᱚᱲ ᱯᱟᱲᱦᱟᱣ ᱦᱚᱪᱚ ᱦᱩᱭᱩᱜᱼᱟ, ᱡᱟᱛᱮ ᱡᱟᱱᱟᱢ ᱨᱚᱲ ᱚᱞᱛᱮ ᱟᱵᱚ ᱵᱚ ᱯᱟᱲᱦᱟᱣ ᱞᱮᱱᱠᱷᱟᱱ ᱢᱤᱫᱴᱟᱝ ᱚᱱᱟ ᱜᱮᱭᱟᱱ, ᱚᱱᱟ ᱪᱮᱛᱱᱟ ᱮᱵᱷᱮᱱᱚᱜᱼᱟ᱾ ᱛᱮᱦᱮᱧ ᱤᱧ ᱥᱟᱱᱛᱟᱲᱤ ᱯᱟᱹᱨᱥᱤᱧ ᱯᱟᱲᱦᱟᱣ ᱟᱠᱟᱫ ᱠᱷᱟᱹᱛᱤᱨ ᱛᱮ ᱛᱮᱦᱮᱧ ᱱᱚᱣᱟ ᱤᱧ ᱴᱷᱮᱱ ᱦᱮᱡ ᱟᱠᱟᱱᱟ ᱡᱮ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱰᱚᱠᱴᱚᱨ, ᱤᱧᱡᱤᱱᱤᱭᱟᱨ, ᱮᱰᱵᱷᱳᱠᱮᱴ ᱠᱚᱵᱚ ᱵᱮᱱᱟᱣ ᱠᱚᱣᱟ, ᱟᱨ ᱱᱚᱣᱟ ᱵᱮᱱᱟᱣ ᱦᱚᱸ ᱟᱹᱰᱤ ᱨᱟᱣᱟᱞ ᱜᱮᱭᱟ᱾ ᱪᱮᱫᱟᱜ ᱤᱧ ᱢᱮᱱᱮᱜᱼᱟ? ᱚᱱᱟ ᱞᱟᱹᱜᱤᱫ ᱤᱧ ᱢᱮᱱᱮᱜᱼᱟ, ᱪᱮᱫᱟᱜ ᱛᱮ ᱱᱤᱛᱚᱝ ᱤᱧ ᱜᱮ ᱦᱩᱱᱟᱹᱝ ᱮᱠᱷᱮᱱ ᱦᱤᱱᱫᱤ ᱭᱟ ᱤᱝᱞᱤᱥ ᱛᱮᱜᱮ ᱤᱧᱤᱧ ᱯᱟᱲᱦᱟᱣ ᱠᱚᱜᱼᱟ, ᱮᱱᱠᱷᱟᱱ ᱫᱚ ᱯᱟᱞᱮᱱ ᱟᱵᱚᱣᱟᱜ ᱥᱟᱶᱛᱟ ᱨᱟᱠᱟᱵ ᱞᱟᱹᱜᱤᱫ ᱥᱮ ᱟᱵᱚᱣᱟᱜ ᱯᱟᱹᱨᱥᱤ ᱩᱛᱱᱟᱹᱣ ᱞᱟᱹᱜᱤᱫ ᱥᱮ ᱟᱵᱚᱣᱟᱜ ᱪᱤᱠᱤ ᱰᱮᱵᱷᱞᱚᱯ ᱞᱟᱹᱜᱤᱫ ᱱᱚᱣᱟ ᱫᱚ ᱵᱟᱹᱧ ᱩᱭᱦᱟᱹᱨ ᱫᱟᱲᱮᱭᱟᱜ ᱠᱮᱭᱟ᱾ ᱪᱮᱫᱟᱜ ᱤᱧ ᱢᱟ ᱵᱟᱰᱟᱭ ᱜᱮ ᱵᱟᱹᱧ ᱵᱟᱰᱟᱭ ᱠᱮᱭᱟ ᱡᱮ ᱚᱞ ᱪᱤᱠᱤ ᱪᱮᱫ ᱠᱟᱱᱟ, ᱚᱞ ᱪᱤᱠᱤ ᱨᱮᱭᱟᱜ ᱫᱟᱲᱮ ᱪᱮᱫ ᱢᱮᱱᱟᱜᱼᱟ, ᱜᱩᱨᱩ ᱜᱚᱢᱠᱮ ᱪᱮᱫ ᱮ ᱞᱟᱹᱭᱮᱜᱼᱟ, ᱞᱟᱠᱪᱟᱨ ᱥᱮᱨᱮᱧ, ᱚᱱᱟ ᱢᱟ ᱪᱷᱳᱴᱟ ᱪᱷᱳᱴᱟ ᱵᱩᱠ ᱠᱟᱱᱟ, ᱤᱧ ᱚᱱᱠᱟᱧ ᱩᱭᱦᱟᱹᱨ ᱠᱮᱭᱟ᱾ ᱢᱮᱱᱠᱷᱟᱱ ᱵᱟᱝᱜᱮ, ᱛᱮᱦᱮᱧ ᱚᱞ ᱪᱤᱠᱤ ᱨᱮ ᱪᱮᱫ ᱫᱟᱲᱮ ᱢᱮᱱᱟᱜᱼᱟ, ᱛᱮᱦᱮᱧ ᱟᱵᱚ ᱪᱤᱠᱟ ᱵᱚ ᱛᱟᱭᱚᱢ ᱟᱠᱟᱱᱟ, ᱱᱚᱣᱟ ᱨᱮᱱᱟᱜ ᱥᱟᱱᱟᱢᱟᱜ ᱠᱟᱛᱷᱟ ᱡᱩᱫᱤᱢ ᱢᱮᱱᱟ, ᱮᱱᱠᱷᱟᱱ ᱫᱚ ᱚᱱᱟ ᱢᱤᱫᱴᱟᱝ ᱜᱮ ᱱᱤᱛᱚᱝ ᱦᱤᱡᱩᱜᱼᱟ ᱨᱤᱡᱚᱱ, ᱡᱮ ᱮᱰᱩᱠᱮᱥᱚᱱ, ᱥᱮᱪᱮᱫ᱾ ᱡᱟᱦᱟᱸ ᱛᱤᱱ ᱵᱷᱳᱨ ᱥᱮᱪᱮᱫ ᱵᱟᱭ ᱨᱟᱠᱟᱵᱼᱟ, ᱡᱟᱦᱟᱸ ᱛᱤᱱ ᱵᱷᱳᱨ ᱥᱮᱪᱮᱫ ᱵᱟᱵᱚ ᱥᱮᱪᱮᱫᱚᱜᱼᱟ, ᱩᱱᱟᱹᱜ ᱵᱷᱳᱨ ᱱᱚᱝᱠᱟ ᱜᱮ ᱵᱚ ᱛᱟᱦᱮᱱᱟ᱾ ᱛᱮᱦᱮᱧ ᱟᱨᱦᱚᱸ ᱠᱚ ᱧᱮᱞ ᱠᱚᱢ, ᱛᱤᱱᱟᱹᱜ ᱯᱷᱟᱥᱴ ᱥᱚᱢᱚᱭ ᱥᱮᱴᱮᱨᱮᱱᱟ᱾ ᱱᱤᱛᱚᱜ ᱤᱱᱴᱟᱨᱱᱮᱴ ᱛᱮ 1 ᱥᱮᱠᱮᱱᱰ ᱛᱮ ᱯᱩᱨᱟᱹ ᱵᱷᱟᱨᱚᱛ ᱨᱮᱱ ᱦᱚᱲ ᱠᱚ ᱧᱮᱞᱮᱜᱼᱟ᱾ ᱱᱤᱛᱚᱝ ᱯᱷᱮᱥᱵᱩᱠ, ᱦᱳᱣᱟᱴᱥᱮᱯ ᱪᱮᱫ ᱠᱟᱱᱟ? 1 ᱥᱮᱠᱮᱱᱰ᱾ ᱱᱤᱛᱚᱝ ᱧᱮᱞ ᱢᱮ, ᱡᱟᱦᱟᱸᱭ ᱞᱚᱧᱪ ᱠᱮᱜᱼᱟᱭ ᱥᱮ ᱡᱟᱦᱟᱸᱭ ᱠᱚ ᱧᱟᱢ ᱠᱮᱜᱼᱟ, ᱡᱟᱦᱟᱸᱭ ᱚᱰᱚᱠ ᱠᱮᱜᱼᱟ, ᱰᱮᱵᱷᱞᱚᱯ ᱠᱮᱜᱼᱟᱭ, ᱛᱮᱦᱮᱧ ᱩᱱᱤ ᱛᱤᱱᱟᱹᱜ ᱦᱟᱛᱟᱝ ᱦᱮᱡ ᱮᱱᱟ᱾ ᱱᱚᱝᱠᱟ ᱜᱮ ᱟᱭᱢᱟ ᱡᱤᱱᱤᱥ ᱧᱮᱞ ᱢᱮ, ᱱᱤᱛᱚᱜ ᱥᱮᱠᱮᱱᱰ ᱨᱮ ᱠᱟᱹᱢᱤ ᱦᱩᱭᱩᱜ ᱠᱟᱱᱟ᱾ ᱮᱱᱠᱷᱟᱱ ᱱᱚᱝᱠᱟ ᱜᱮ ᱟᱢ ᱱᱩᱱᱟᱹᱜ ᱯᱷᱟᱥᱴᱚᱜ ᱦᱩᱭᱩᱜᱼᱟ, ᱱᱩᱱᱟᱹᱜ ᱟᱢ ᱢᱟᱲᱟᱝᱚᱜ ᱦᱩᱭᱩᱜᱼᱟ, ᱱᱩᱱᱟᱹᱜ ᱨᱟᱠᱟᱵ ᱦᱩᱭᱩᱜᱼᱟ, ᱱᱩᱱᱟᱹᱜ ᱜᱮᱭᱟᱱᱚᱜ ᱦᱩᱭᱩᱜᱼᱟ, ᱮᱱ ᱮᱱᱟᱝ ᱥᱟᱶᱛᱟᱢ ᱧᱮᱞ ᱧᱟᱢ ᱫᱟᱲᱮᱭᱟᱜᱼᱟ᱾ ᱟᱢᱟᱜ ᱥᱮᱪᱮᱫ, ᱞᱟᱠᱪᱟᱨ ᱥᱟᱱᱟᱢ ᱮᱢ ᱩᱛᱱᱟᱹᱣ ᱟᱨᱮᱢ ᱩᱫᱩᱜ ᱫᱟᱲᱮᱭᱟᱜᱼᱟ᱾ ᱛᱚ ᱠᱟᱛᱷᱟ ᱱᱚᱣᱟ ᱠᱟᱱᱟ, ᱟᱹᱰᱤ ᱫᱩᱠ ᱵᱩᱡᱷᱟᱹᱜᱼᱟ ᱡᱮ ᱟᱭᱢᱟ ᱦᱚᱲ ᱚᱞᱪᱤᱠᱤ ᱪᱮᱛᱟᱱ ᱨᱮᱢ ᱠᱟᱹᱢᱤ ᱠᱷᱟᱱ ᱦᱚᱸ, ᱩᱱᱠᱩ ᱟᱹᱰᱤ ᱪᱮᱫ ᱞᱮᱠᱟ ᱪᱚᱝ ᱠᱚ ᱩᱭᱦᱟᱹᱨᱟ ᱟᱨ ᱠᱚ ᱢᱮᱱᱟ, "ᱦᱮᱸ ᱭᱟ, ᱱᱩᱠᱩ ᱫᱚ ᱵᱚᱠᱟ ᱜᱮᱭᱟ ᱠᱚ, ᱱᱩᱠᱩ ᱫᱚ ᱠᱚᱠᱞᱚ ᱜᱮᱭᱟ ᱠᱚ, ᱱᱩᱠᱩ ᱱᱚᱜᱼᱚ ᱱᱟ ᱠᱚ ᱪᱷᱩᱴᱟᱹᱣ ᱟᱠᱟᱱᱟ, ᱱᱩᱠᱩᱣᱟᱜ ᱠᱟᱹᱢᱤ ᱫᱷᱟᱹᱢᱤ ᱪᱮᱫ ᱦᱚᱸ ᱵᱟᱹᱱᱩᱜᱼᱟ᱾" ᱤᱧ ᱦᱚᱸ ᱟᱹᱰᱤ ᱜᱟᱱ ᱠᱟᱛᱷᱟ ᱠᱚ ᱢᱮᱱ ᱟᱠᱟᱫᱤᱧ ᱜᱮᱭᱟ ᱦᱚᱲ, ᱢᱮᱱᱠᱷᱟᱱ I don't care, ᱤᱧ ᱚᱱᱟ ᱠᱚ ᱵᱟᱹᱧ ᱫᱷᱮᱭᱟᱱ ᱵᱟᱲᱟᱣᱟᱜᱼᱟ᱾ ᱟᱨ ᱚᱱᱠᱟ ᱠᱟᱛᱮᱫ ᱤᱧ ᱠᱟᱹᱢᱤ ᱨᱮ ᱪᱷᱩᱴᱟᱹᱣ ᱢᱤᱱᱟᱹᱧᱟ᱾ ᱤᱧ ᱥᱟᱶᱛᱮ ᱤᱧᱤᱡ ᱡᱚᱴᱟᱣ ᱠᱚ ᱡᱟᱦᱟᱸ ᱛᱤᱱᱟᱹᱜ ᱢᱮᱱᱟᱜ ᱠᱚ, ᱩᱱᱠᱩ ᱤᱧ ᱟᱹᱰᱤ ᱟᱭᱢᱟ ᱥᱟᱨᱦᱟᱣ ᱪᱟᱞ ᱥᱟᱱᱟᱧᱟ ᱡᱮ ᱩᱱᱠᱩ ᱡᱟᱦᱟᱸ ᱛᱤᱱᱟᱹᱜ, ᱦᱩᱭ ᱫᱟᱲᱮᱭᱟᱜᱼᱟ ᱢᱤᱫ ᱵᱟᱨ ᱜᱮ ᱢᱮᱱᱟᱜ ᱠᱚᱣᱟ, ᱦᱩᱭ ᱫᱟᱲᱮᱭᱟᱜᱼᱟ ᱱᱤᱛᱚᱝ ᱦᱩᱰᱤᱧ ᱦᱩᱰᱤᱧ ᱱᱚᱜᱼᱚᱭ ᱜᱚᱴᱷᱚᱱ ᱵᱮᱱᱟᱣ ᱟᱠᱟᱱᱟ, ᱢᱮᱱᱠᱷᱟᱱ ᱡᱟᱦᱟᱸ ᱪᱷᱩᱴᱟᱹᱣ ᱠᱟᱱᱟ, ᱱᱚᱣᱟ ᱜᱮ ᱡᱚᱛᱚ ᱠᱷᱚᱱ ᱢᱟᱨᱟᱝ ᱤᱧ ᱫᱚᱧ ᱢᱮᱛᱟᱜᱼᱟ᱾ ᱟᱨ ᱱᱚᱝᱠᱟ ᱠᱟᱛᱮ ᱱᱚᱜᱼᱚᱭ ᱱᱚᱣᱟ ᱧᱮᱞ ᱦᱩᱭᱩᱜ, ᱚᱱᱟ ᱦᱚᱸ ᱱᱟᱜ ᱤᱧ ᱫᱚ ᱵᱟᱹᱧ ᱢᱮᱱᱮᱜᱼᱟ ᱡᱮ ᱛᱮᱦᱮᱧ ᱤᱧ ᱡᱟᱦᱟᱸᱧ ᱵᱟᱰᱟᱭᱟ ᱥᱮ ᱤᱧ ᱡᱟᱦᱟᱸᱧ ᱪᱮᱫ ᱟᱠᱟᱱᱟ ᱥᱮ ᱤᱧ ᱡᱟᱦᱟᱸᱧ ᱢᱮᱱᱮᱜᱼᱟ, ᱚᱱᱟ ᱜᱮ ᱥᱟᱹᱨᱤᱭᱟ᱾ ᱢᱮᱱᱠᱷᱟᱱ ᱡᱟᱦᱟᱸ ᱛᱤᱱᱟᱹᱜ ᱦᱚᱲ ᱵᱚ ᱵᱟᱰᱟᱭᱟ, ᱡᱟᱦᱟᱸ ᱜᱮᱵᱚ ᱵᱟᱰᱟᱭᱟ, ᱡᱟᱦᱟᱸ ᱛᱤᱱᱟᱹᱜ ᱥᱟᱹᱨᱤᱭᱟᱜ ᱵᱚ ᱵᱟᱰᱟᱭᱟ, ᱡᱟᱦᱟᱸ ᱛᱤᱱᱟᱹᱜ ᱠᱮᱴᱮᱡᱟᱜ ᱵᱚ ᱵᱟᱰᱟᱭᱟ, ᱞᱟᱹᱭ ᱨᱮᱭᱟᱜ ᱵᱚ ᱨᱤᱠᱟᱹᱭ ᱢᱟ, ᱧᱟᱯᱟᱢ ᱨᱮᱭᱟᱜ ᱵᱚ ᱨᱤᱠᱟᱹᱭ ᱢᱟ᱾ ᱚᱱᱟ ᱟᱵᱚ ᱵᱚ ᱪᱮᱥᱴᱟᱭᱟ ᱡᱮ ᱚᱠᱟ ᱞᱮᱠᱟᱨᱮ ᱡᱚᱛᱚ ᱦᱚᱲ ᱠᱟᱛᱷᱟ ᱠᱷᱚᱱ ᱠᱟᱛᱷᱟ ᱵᱚ ᱜᱟᱯᱟᱱᱟ ᱟᱨ ᱱᱚᱣᱟ ᱠᱚᱵᱚ ᱠᱟᱹᱢᱤᱭᱟ᱾ ᱛᱮᱦᱮᱧ ᱮᱠᱞᱟ ᱨᱮᱭᱟᱜ ᱠᱟᱹᱢᱤ ᱵᱟᱝ ᱠᱟᱱᱟ, ᱛᱮᱦᱮᱧ ᱤᱧ ᱞᱟᱹᱜᱤᱫ ᱠᱟᱹᱢᱤ ᱵᱟᱝ ᱠᱟᱱᱟ, ᱥᱟᱶᱛᱟ ᱞᱟᱹᱜᱤᱫ ᱠᱟᱱᱟ, ᱫᱤᱥᱚᱢ ᱞᱟᱹᱜᱤᱫ ᱠᱟᱱᱟ᱾ ᱮᱱᱠᱷᱟᱱ ᱟᱹᱛᱩ ᱟᱹᱛᱩ ᱨᱮ ᱱᱚᱝᱠᱟ ᱜᱮ ᱟᱥᱲᱟ ᱵᱮᱨᱮᱫ ᱨᱮᱭᱟᱜ ᱠᱟᱹᱢᱤ ᱦᱚᱨᱟ ᱱᱤᱛᱚᱝ ᱟᱵᱚ ᱯᱟᱥᱴᱟ ᱠᱷᱚᱱ ᱞᱟᱲᱟᱣᱚᱜ ᱠᱟᱱᱟ᱾ ᱟᱹᱛᱩ ᱟᱹᱛᱩ ᱥᱮᱱ ᱠᱟᱛᱮᱫ ᱚᱱᱠᱟᱱ ᱡᱟᱭᱜᱟ ᱡᱟᱭᱜᱟ ᱨᱮ ᱴᱚᱴᱷᱟ ᱡᱟᱹᱱᱤᱡ ᱦᱚᱲ ᱠᱚ ᱥᱟᱶ ᱧᱟᱯᱟᱢ ᱵᱟᱲᱟ ᱠᱟᱛᱮᱫ ᱩᱱᱠᱩ ᱨᱤᱠᱩᱭᱮᱥᱴ ᱮᱫ ᱠᱚᱣᱟ, ᱩᱱᱠᱩ ᱱᱮᱦᱚᱨᱮᱫ ᱠᱚᱣᱟ, "ᱜᱚᱢᱠᱮ, ᱱᱚᱣᱟ ᱠᱚᱨᱮ ᱚᱞᱪᱤᱠᱤ ᱵᱟᱰᱟᱭ ᱦᱚᱲ ᱠᱚ ᱢᱮᱱᱟᱜ ᱯᱮᱭᱟ ᱛᱟᱵᱚ, ᱮᱱᱠᱷᱟᱱ ᱫᱚ ᱫᱮᱞᱟ ᱵᱚ ᱱᱚᱝᱠᱟ ᱢᱟᱹᱡᱷᱤ ᱠᱚ ᱥᱟᱶ ᱵᱚ ᱜᱟᱞᱢᱟᱨᱟᱣᱟ, ᱟᱹᱛᱩ ᱨᱮ ᱢᱟᱹᱡᱷᱤ ᱱᱟᱭᱠᱮ ᱟᱹᱛᱩ ᱦᱚᱲ ᱥᱟᱶ ᱜᱟᱞᱢᱟᱨᱟᱣ ᱠᱟᱛᱮᱫ ᱟᱥᱲᱟ ᱠᱚᱵᱚ ᱵᱮᱨᱮᱫᱟ ᱟᱨ ᱟᱥᱲᱟ ᱠᱚ ᱵᱮᱨᱮᱫ ᱠᱟᱛᱮᱫ ᱚᱞᱪᱤᱠᱤ ᱵᱚ ᱪᱮᱫ ᱟᱠᱚᱣᱟ, ᱡᱟᱛᱮ ᱛᱮᱦᱮᱧ ᱚᱞᱪᱤᱠᱤ ᱡᱚᱛᱚ ᱦᱚᱲ ᱵᱚ ᱪᱮᱫ ᱫᱟᱲᱮᱭᱟᱜ ᱠᱷᱟᱱ ᱫᱚ ᱛᱟᱭᱚᱢ ᱛᱮᱫᱚ ᱱᱟᱦᱟᱜ ᱡᱟᱦᱟᱸ ᱯᱞᱮᱴᱯᱷᱚᱨᱢ ᱵᱮᱱᱟᱣ ᱥᱟᱱᱟᱭᱮᱫ ᱵᱚᱱᱟ, ᱥᱮ ᱡᱟᱦᱟᱸ ᱢᱤᱫᱴᱟᱝ ᱱᱚᱣᱟ ᱫᱤᱥᱚᱢ ᱛᱟᱞᱟᱨᱮ ᱟᱵᱚ ᱦᱚᱲ ᱠᱟᱱᱟ ᱵᱚ, ᱦᱚᱲ ᱠᱚ ᱞᱮᱠᱟ ᱛᱟᱦᱮᱱ ᱨᱤᱠᱟᱹᱭ, ᱦᱚᱲ ᱠᱚ ᱞᱮᱠᱟ ᱦᱚᱨ ᱯᱟᱸᱡᱟᱭ, ᱮᱱᱠᱷᱟᱱ ᱱᱚᱣᱟ ᱠᱚᱦᱚᱸ ᱵᱚ ᱜᱟᱱᱟ᱾" ᱱᱚᱝᱠᱟ ᱥᱟᱱᱟᱢ ᱦᱚᱲ ᱠᱚᱵᱚ ᱞᱟᱹᱭ ᱟᱠᱚ ᱠᱟᱱᱟ᱾ ᱟᱨ ᱱᱚᱣᱟ ᱞᱟᱹᱭ ᱠᱟᱛᱮᱫ ᱜᱮ ᱫᱤᱥᱚᱢ ᱛᱟᱞᱟᱨᱮ ᱟᱹᱰᱤᱜᱟᱱ ᱦᱚᱲ ᱫᱚᱠᱚ ᱠᱩᱥᱤᱜ ᱠᱟᱱᱟ ᱟᱨ ᱟᱹᱰᱤᱜᱟᱱ ᱦᱚᱲ ᱫᱚᱠᱚ ᱨᱟᱹᱜᱤ ᱟᱹᱲᱤᱥᱚᱜ ᱠᱟᱱ ᱜᱮᱭᱟ᱾ ᱟᱨ ᱩᱱᱠᱩ ᱠᱚ ᱢᱮᱱᱟ, "ᱱᱩᱠᱩᱣᱟᱜ ᱠᱟᱹᱢᱤ ᱜᱮ ᱪᱮᱫ?" ᱟᱭᱢᱟ ᱦᱚᱲ ᱱᱚᱝᱠᱟ ᱦᱚᱸᱠᱚ ᱢᱮᱱ ᱟᱠᱟᱫᱼᱟ, "ᱱᱩᱭ ᱢᱟ ᱪᱮᱫ ᱦᱚᱸ ᱠᱟᱹᱢᱤ ᱵᱟᱭ ᱵᱟᱲᱟᱭᱟ, ᱪᱮᱫ ᱦᱚᱸ ᱠᱟᱹᱢᱤ ᱢᱟ ᱵᱟᱭ ᱫᱟᱲᱮᱭᱟᱜᱼᱟ, ᱚᱱᱟ ᱠᱷᱟᱹᱛᱤᱨ ᱛᱮ ᱛᱮᱦᱮᱧ ᱪᱮᱫ ᱥᱟᱶᱛᱟ ᱨᱮ ᱦᱚᱲᱮ ᱮᱲᱮᱭᱮᱫ ᱠᱚᱣᱟ᱾" ᱟᱹᱰᱤ ᱫᱩᱠ ᱤᱧᱤᱧ ᱵᱩᱡᱷᱟᱹᱣᱟ᱾ ᱢᱮᱱᱠᱷᱟᱱ ᱤᱧᱟᱹᱜ ᱩᱭᱦᱟᱹᱨ ᱚᱱᱟ ᱵᱟᱝ ᱠᱟᱱᱟ, ᱡᱟᱦᱟᱸ ᱦᱚᱲᱮ ᱢᱮᱱᱮᱫᱼᱟ᱾ ᱪᱮᱫᱟᱜ ᱛᱮ ᱥᱟᱶᱛᱟ ᱨᱮ ᱠᱟᱹᱢᱤ ᱫᱚ ᱛᱮᱦᱮᱧ ᱡᱟᱦᱟᱸᱭ ᱦᱚᱲ ᱡᱩᱫᱤ ᱚᱱᱠᱟᱭ ᱢᱮᱱᱮᱫᱼᱟ ᱮᱲᱮ, ᱮᱱᱠᱷᱟᱱ ᱩᱱᱤ ᱦᱚᱸ ᱡᱟᱦᱟᱸᱭ ᱦᱚᱲ ᱚᱱᱠᱟ ᱡᱩᱫᱤ ᱨᱚᱲᱟᱭ, ᱮᱱᱠᱷᱟᱱ ᱩᱱᱤ ᱛᱤᱱᱟᱹᱜ ᱴᱟᱠᱟᱭ ᱧᱟᱢ ᱟᱠᱟᱫ ᱛᱮ ᱩᱱᱤᱧ ᱮᱲᱮ ᱠᱮᱫᱮᱭᱟ? ᱵᱟᱝ ᱥᱮ? ᱛᱮᱦᱮᱧ ᱱᱚᱝᱠᱟᱱᱟᱜ ᱠᱟᱛᱷᱟ ᱠᱟᱱᱟ᱾ ᱛᱚ ᱴᱷᱤᱠ ᱜᱮᱭᱟ, ᱩᱱᱟᱹᱜ ᱯᱟᱨᱥᱚᱱᱟᱞ ᱠᱟᱛᱷᱟ ᱠᱚ ᱵᱟᱹᱧ ᱟᱹᱜᱩᱭᱟ᱾ ᱛᱚ ᱠᱟᱛᱷᱟ ᱱᱚᱜᱼᱚᱭ ᱱᱚᱣᱟ ᱠᱟᱱᱟ, ᱥᱮᱪᱮᱫ ᱨᱮᱭᱟᱜ ᱱᱚᱝᱠᱟ ᱟᱵᱚ ᱠᱟᱹᱢᱤ ᱪᱟᱞᱟᱣ ᱦᱩᱭᱩᱜᱼᱟ, ᱚᱵᱷᱤᱭᱟᱱ ᱞᱟᱲᱟᱣ ᱦᱩᱭᱩᱜᱼᱟ᱾ ᱟᱨ ᱵᱟᱝᱠᱷᱟᱱ ᱟᱵᱚ ᱵᱟᱵᱚ ᱮᱵᱷᱮᱱ ᱫᱟᱲᱮᱭᱟᱜᱼᱟ, ᱟᱵᱚ ᱵᱟᱵᱚ ᱥᱮᱭᱟᱱ ᱜᱮᱭᱟᱱ ᱫᱟᱲᱮᱭᱟᱜᱼᱟ᱾ ᱛᱮᱦᱮᱧ ᱚᱞᱪᱤᱠᱤ ᱫᱤᱥᱚᱢ ᱨᱮ ᱵᱟᱵᱚ ᱯᱟᱥᱱᱟᱣ ᱫᱟᱲᱮᱭᱟᱜᱼᱟ᱾ ᱨᱟᱹᱥᱠᱟᱹ ᱵᱩᱡᱷᱟᱹᱜᱼᱟ, ᱛᱤᱱᱟᱹᱜ ᱜᱟᱱ ᱟᱹᱛᱩ ᱨᱮᱠᱚ ᱟᱹᱰᱤ ᱠᱩᱥᱤ ᱛᱮᱠᱚ ᱢᱮᱱᱟ, "ᱜᱚᱢᱠᱮ, ᱦᱳᱭ ᱫᱮᱞᱟ ᱱᱚᱛᱮ ᱨᱮ ᱦᱤᱡᱩᱜ ᱢᱟ, ᱫᱩᱲᱩᱵ ᱢᱟ", ᱫᱟᱜ ᱠᱚᱦᱚᱸ ᱠᱚ ᱮᱢᱚᱜᱼᱟ, ᱫᱟᱠᱟ ᱠᱚᱦᱚᱸ ᱠᱚ ᱮᱢ ᱜᱚᱫᱚᱜᱼᱟ, ᱟᱨ ᱠᱚ ᱢᱮᱱᱟ, "ᱛᱚᱵᱮ ᱱᱚᱛᱮ ᱨᱮ ᱚᱞᱪᱤᱠᱤ ᱟᱥᱲᱟ ᱠᱚᱵᱚ ᱵᱮᱨᱮᱫᱟ, ᱚᱞᱪᱤᱠᱤ ᱵᱚ ᱞᱟᱦᱟᱭᱟ", ᱱᱚᱝᱠᱟ ᱠᱚ ᱩᱭᱦᱟᱹᱨᱟ᱾ ᱦᱩᱭ ᱫᱟᱲᱮᱭᱟᱜᱼᱟ ᱟᱹᱰᱤ ᱵᱟᱹᱲᱛᱤ ᱵᱟᱝ ᱠᱚ ᱩᱭᱦᱟᱹᱨ ᱫᱟᱲᱮᱭᱟᱜ ᱠᱟᱱᱟ, ᱢᱮᱱᱠᱷᱟᱱ ᱱᱤᱱᱟᱹᱜ ᱫᱚᱠᱚ ᱩᱭᱦᱟᱹᱨ ᱫᱟᱲᱮᱭᱟᱜ ᱠᱟᱱᱟ ᱡᱮ ᱚᱞᱪᱤᱠᱤ ᱵᱚ ᱨᱟᱠᱟᱵᱟ, ᱚᱞᱪᱤᱠᱤ ᱵᱚ ᱯᱟᱥᱱᱟᱣᱟ ᱢᱮᱱᱛᱮ᱾ ᱛᱚ ᱱᱚᱝᱠᱟᱱᱟᱜ ᱠᱟᱛᱷᱟ ᱠᱟᱱᱟ᱾ ᱮᱱᱠᱷᱟᱱ ᱤᱧ ᱦᱚᱸ ᱟᱹᱰᱤ ᱵᱟᱹᱲᱛᱤ ᱵᱟᱹᱧ ᱜᱟᱞᱢᱟᱨᱟᱣᱟ ᱟᱵᱚ ᱠᱚ ᱛᱟᱞᱟᱨᱮ, ᱪᱮᱫᱟᱜ ᱥᱮ ᱫᱤᱱ ᱫᱤᱱ ᱛᱮ ᱟᱨᱦᱚᱸ ᱜᱟᱞᱢᱟᱨᱟᱣ ᱠᱚ ᱢᱮᱱᱟᱜ ᱜᱮᱭᱟ ᱛᱟᱵᱚ᱾ ᱛᱚ ᱤᱧ ᱱᱚᱣᱟ ᱵᱷᱤᱰᱤᱭᱳ ᱞᱮᱠᱟᱛᱮ ᱦᱚᱸ ᱱᱚᱣᱟ ᱜᱮᱭᱟᱱ ᱪᱟᱞ ᱦᱚᱪᱚ ᱥᱟᱱᱟᱧ ᱠᱟᱱᱟ ᱡᱮ ᱟᱵᱚ ᱥᱩᱢᱩᱝ ᱪᱮᱫ ᱠᱟᱛᱮ ᱫᱚ ᱵᱟᱝᱜᱮ, ᱟᱨ ᱟᱵᱚ ᱥᱩᱢᱩᱝ ᱵᱟᱰᱟᱭ ᱠᱟᱛᱮ ᱫᱚ ᱵᱟᱝᱟ, ᱟᱵᱚ ᱢᱳᱴᱤᱵᱷᱮᱴ ᱠᱚᱢᱟ ᱟᱵᱚᱨᱮᱱ ᱟᱛᱳ ᱨᱮᱱ ᱦᱚᱲ ᱠᱚ, ᱢᱤᱢᱤᱫ ᱦᱚᱲ ᱠᱚ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱟᱛᱳ ᱨᱮᱱ ᱜᱟᱬᱟ ᱠᱚ ᱢᱳᱴᱤᱵᱷᱮᱴ ᱠᱚᱢᱟ, ᱟᱭᱳ ᱵᱟᱵᱟ ᱠᱚ ᱞᱟᱹᱭ ᱟᱠᱚ ᱢᱟ, ᱟᱨ ᱛᱮᱦᱮᱧ ᱚᱞᱪᱤᱠᱤ ᱠᱚ ᱱᱚᱝᱠᱟ ᱵᱚ ᱞᱟᱦᱟ ᱫᱟᱲᱮᱭᱟᱜ ᱢᱟ, ᱟᱨ ᱡᱟᱦᱟᱸ ᱟᱵᱚᱣᱟᱜ ᱚᱞᱪᱤᱠᱤ ᱪᱮᱛᱟᱱ ᱨᱮ ᱩᱭᱦᱟᱹᱨ ᱢᱮᱱᱟᱜᱼᱟ, ᱫᱤᱥᱟᱹ ᱢᱮᱱᱟᱜᱼᱟ, ᱱᱚᱣᱟ ᱠᱚᱵᱚ ᱠᱟᱹᱢᱤ ᱯᱩᱨᱟᱹᱣ ᱫᱟᱲᱮᱭᱟᱜ ᱢᱟ᱾ ᱱᱚᱣᱟ ᱠᱚ ᱤᱧᱟᱹᱜ ᱩᱭᱦᱟᱹᱨ ᱛᱟᱦᱮᱱᱟ᱾ ᱟᱨ ᱧᱮᱞ ᱢᱟ, ᱠᱟᱹᱢᱤ ᱠᱟᱹᱢᱤ ᱛᱮ ᱟᱹᱰᱤ ᱜᱟᱱ ᱵᱩᱜᱤ ᱵᱟᱹᱲᱤᱡ ᱦᱤᱡᱩᱜᱼᱟ᱾ ᱡᱟᱦᱟᱸᱭ ᱦᱚᱲᱮ ᱠᱟᱹᱢᱤᱭᱟ, ᱩᱱᱤᱜᱮ ᱵᱩᱜᱤ ᱦᱚᱸᱭ ᱠᱟᱹᱢᱤ ᱫᱟᱲᱮᱭᱟᱜᱼᱟ, ᱟᱨ ᱩᱱᱤᱜᱮ ᱠᱟᱹᱢᱤ ᱠᱟᱹᱢᱤ ᱛᱮ ᱛᱤᱱᱟᱹᱜ ᱜᱟᱱ ᱵᱟᱭ ᱛᱷᱤᱨ ᱫᱟᱲᱮᱭᱟᱜ ᱠᱷᱟᱱ ᱵᱟᱹᱲᱤᱡ ᱦᱚᱸ ᱦᱩᱭᱩᱜ ᱜᱮᱭᱟ᱾ ᱤᱠᱷᱟᱹᱱ ᱩᱱᱤ, ᱚᱱᱟ ᱦᱚᱸ ᱩᱱᱤ ᱴᱷᱮᱱ ᱜᱮᱭᱟᱱ ᱥᱮ ᱚᱱᱟ ᱩᱭᱦᱟᱹᱨ ᱦᱤᱡᱩᱜ ᱢᱮᱱᱟᱜ ᱜᱮᱭᱟ ᱡᱮ ᱚᱱᱟ ᱫᱚ ᱵᱟᱹᱲᱤᱡᱚᱜ ᱠᱟᱱᱟ, ᱮᱱᱠᱷᱟᱱ ᱚᱱᱟ ᱵᱟᱹᱲᱤᱡ ᱨᱮᱭᱟᱜ ᱵᱩᱜᱤ ᱨᱮᱭᱟᱜ ᱫᱟᱲᱮ ᱦᱚᱸ ᱛᱟᱭ ᱢᱮᱱᱟᱜ ᱜᱮᱭᱟ᱾ ᱛᱚ ᱱᱚᱝᱠᱟᱱ ᱠᱟᱛᱷᱟ ᱛᱟᱦᱮᱱᱟ᱾ ᱛᱚ ᱟᱹᱰᱤ ᱵᱟᱹᱲᱛᱤ ᱤᱧ ᱦᱚᱸ ᱵᱟᱝ ᱨᱚᱲ ᱠᱟᱛᱮ ᱜᱩᱨᱩ ᱜᱚᱢᱠᱮ ᱱᱚᱜᱼᱚᱭ ᱡᱟᱦᱟᱸ ᱠᱟᱛᱷᱟᱭ ᱞᱟᱹᱭ ᱟᱠᱟᱫᱼᱟ, ᱚᱱᱟ ᱠᱟᱛᱷᱟ ᱫᱚᱦᱲᱟ ᱟᱨᱚ ᱞᱟᱹᱭ ᱥᱟᱱᱟᱧ ᱠᱟᱱᱟ, ᱡᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱲᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱟᱫᱚ ᱢᱟ ᱥᱟᱱᱟᱢ ᱠᱚ ᱥᱟᱹᱜᱩᱱ ᱡᱚᱦᱟᱨ᱾ ᱟᱨ ᱫᱚᱦᱲᱟ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱟᱦᱟᱸ ᱠᱚ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱯᱮ, ᱥᱟᱸᱜᱮ ᱠᱷᱚᱱ ᱥᱟᱸᱜᱮ ᱥᱮᱭᱟᱨ ᱯᱮ᱾ ᱡᱟᱦᱟᱸ ᱜᱮ ᱩᱭᱦᱟᱹᱨ ᱦᱤᱡᱩᱜᱼᱟ, ᱫᱤᱥ ᱦᱩᱫᱤᱥ ᱠᱚ ᱪᱟᱞ ᱥᱟᱱᱟ ᱵᱚᱱᱟ, ᱠᱚᱢᱮᱱᱴ ᱵᱚᱠᱥ ᱨᱮ ᱠᱚᱢᱮᱱᱴ ᱟᱯᱮ ᱛᱟᱵᱚ᱾ ᱛᱚ ᱥᱟᱱᱟᱢ ᱠᱚ ᱥᱟᱹᱜᱩᱱ ᱡᱚᱦᱟᱨ, ᱫᱚᱦᱲᱟ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾